ᱯᱨᱚᱛᱛᱮᱠᱴᱟ ᱦᱚᱲ ᱵᱚᱱ ᱦᱮᱡ ᱠᱟᱱᱟ ᱥᱤᱜᱽᱱᱮᱪᱟᱨ ᱦᱟᱛᱟᱣ ᱞᱟᱹᱜᱤᱫ ᱛᱮ᱾ ᱛᱚ ᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱮ ᱥᱟᱹᱜᱩᱱ ᱫᱟᱨᱟᱢ ᱢᱮᱱᱟᱜᱼᱟ᱾ ᱛᱚ ᱭᱟᱨ ᱜᱟᱛᱮ ᱠᱚ, ᱢᱤᱫᱴᱮᱡ ᱠᱩᱲᱤ ᱜᱤᱫᱽᱨᱟᱹ ᱡᱟᱦᱟᱸ ᱫᱚ ᱱᱟᱦᱟᱪᱟᱨ ᱟᱠᱟᱫᱮᱭᱟ ᱠᱚ, ᱱᱟᱦᱟᱪᱟᱨ ᱠᱟᱛᱮ ᱠᱚ ᱱᱚᱝᱠᱟ ᱠᱚ ᱜᱚᱡ ᱜᱤᱰᱤ ᱟᱠᱟᱫᱮᱭᱟ᱾ ᱩᱱᱤ ᱠᱩᱲᱤ ᱜᱤᱫᱽᱨᱟᱹᱣᱟᱜ ᱠᱤᱢᱚᱛ ᱥᱮ ᱩᱱᱤᱭᱟᱜ ᱫᱟᱢ 10 ᱞᱟᱠᱷ ᱴᱟᱠᱟ᱾ ᱦᱮᱸ ᱜᱟᱛᱮ ᱠᱚ, ᱩᱱᱤ ᱠᱩᱲᱤ ᱜᱤᱫᱽᱨᱟᱹᱣᱟᱜ ᱫᱟᱢ, ᱩᱱᱤ ᱠᱩᱲᱤ ᱜᱤᱫᱽᱨᱟᱹᱣᱟᱜ ᱠᱤᱢᱚᱛ ᱦᱩᱭᱩᱜᱚᱜ ᱠᱟᱱᱟ 10 ᱞᱟᱠᱷ ᱴᱟᱠᱟ᱾ ᱮᱢᱚᱜ ᱠᱚ ᱢᱮᱱᱮᱫ ᱠᱟᱱᱟ᱾ ᱟᱵᱚ ᱵᱚᱱ ᱵᱟᱲᱟᱭ ᱜᱮᱭᱟ, ᱱᱤᱭᱟᱹ ᱞᱟᱦᱟᱨᱮ ᱡᱮ ᱱᱟᱫᱩᱨᱯᱩᱨ ᱡᱷᱟᱯᱟᱱᱛᱚᱞᱟ ᱟᱛᱳ ᱨᱮ ᱡᱟᱦᱟᱸ ᱢᱤᱫᱴᱮᱡ ᱯᱨᱤᱭᱟᱝᱠᱟ ᱦᱟᱸᱥᱫᱟ ᱧᱩᱛᱩᱢᱟᱱ ᱠᱩᱲᱤ ᱜᱤᱫᱽᱨᱟᱹ ᱪᱮᱛᱟᱱ ᱨᱮ, ᱛᱤᱨᱞᱟᱹ ᱦᱚᱯᱚᱱ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱦᱩᱭ ᱞᱮᱱᱟ, ᱱᱟᱦᱟᱪᱟᱨ ᱠᱟᱛᱮ ᱵᱮᱵᱟᱹᱲᱤᱡ ᱠᱟᱹᱢᱤ ᱠᱟᱛᱮ ᱡᱟᱦᱟᱸ ᱠᱚ ᱱᱟᱦᱟᱪᱟᱨ ᱠᱟᱛᱮ ᱠᱚ ᱜᱚᱡ ᱞᱮᱫᱮᱭᱟ ᱥᱮ ᱠᱚ ᱢᱟᱨᱰᱟᱨ ᱞᱮᱫᱮᱭᱟ ᱵᱚᱱ ᱢᱮᱱ ᱫᱟᱲᱮᱭᱟᱜᱼᱟ᱾ ᱛᱚ ᱩᱱᱤᱭᱟᱜ ᱫᱟᱢ ᱦᱩᱭᱩᱜᱚᱜ ᱠᱟᱱᱟ, ᱵᱟᱝᱢᱟ ᱵᱟᱲᱟᱭᱚᱜ ᱠᱟᱱᱟ 10 ᱞᱟᱠᱷ ᱴᱟᱠᱟ᱾ ᱦᱮᱸ ᱜᱟᱛᱮ ᱠᱚ, ᱱᱚᱣᱟ ᱜᱮ ᱯᱷᱩᱞ ᱰᱤᱴᱮᱞᱥ ᱵᱷᱟᱵᱮ ᱛᱮᱦᱮᱧ ᱫᱚ ᱱᱚᱣᱟ ᱵᱷᱤᱰᱤᱭᱳ ᱨᱮᱧ ᱞᱟᱹᱭ ᱵᱚᱱᱟ, ᱥᱮᱧ ᱵᱟᱲᱟᱭ ᱦᱚᱪᱚ ᱵᱚᱱᱟ᱾ ᱟᱨ ᱢᱩᱪᱟᱹᱫ ᱫᱷᱟᱹᱨᱤᱡ ᱯᱮ ᱧᱮᱞ ᱛᱟᱵᱚᱱᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱢᱮᱱ ᱠᱟᱜᱼᱟ ᱟᱨ ᱪᱮᱫ ᱤᱧ ᱩᱫᱩᱜ ᱠᱟᱜ ᱵᱚᱱᱟ᱾ ᱴᱷᱤᱠ ᱜᱮᱭᱟ, ᱛᱚ ᱪᱚᱞᱚ ᱭᱟᱨ ᱜᱟᱛᱮ ᱠᱚ, ᱚᱱᱟᱛᱤᱧ ᱢᱮᱱᱟ ᱡᱟᱦᱟᱸᱭ ᱜᱟᱛᱮ ᱠᱚ ᱡᱩᱫᱤ ᱱᱟᱣᱟ ᱯᱮ ᱛᱟᱦᱮᱱᱟ, ᱪᱮᱱᱮᱞ ᱨᱮ ᱡᱚᱲᱟᱣ ᱛᱟᱵᱚᱱ ᱯᱮ, ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱵᱷᱤᱰᱤᱭᱳ ᱢᱩᱪᱟᱹᱫ ᱫᱷᱟᱹᱨᱤᱡ ᱯᱮ ᱧᱮᱞ ᱛᱟᱵᱚᱱᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱪᱚᱞᱚ ᱭᱟᱨ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱡᱮ ᱵᱚᱞᱮ ᱱᱚᱜᱼᱚᱭ 10 ᱞᱟᱠᱷ ᱴᱟᱠᱟ ᱮᱢᱚᱜ ᱠᱚ ᱢᱮᱱᱮᱫ ᱠᱟᱱᱟ, ᱱᱚᱣᱟ ᱫᱚ ᱱᱟᱦᱟᱜ ᱠᱚ ᱢᱮᱱᱮᱫ ᱠᱟᱱᱟ 10 ᱞᱟᱠᱷ ᱴᱟᱠᱟ ᱞᱮ ᱮᱢᱟ ᱯᱮᱭᱟ ᱟᱨ ᱱᱚᱣᱟ ᱡᱟᱦᱟᱸ ᱠᱮᱥ ᱠᱟᱱᱟ, ᱱᱚᱣᱟ ᱠᱮᱥ ᱫᱚ ᱨᱟᱯᱷᱟ ᱫᱟᱯᱷᱟᱭ ᱯᱮ, ᱱᱚᱣᱟ ᱠᱮᱥ ᱫᱚ ᱪᱟᱵᱟᱭ ᱯᱮ, ᱱᱚᱣᱟ ᱠᱚ ᱢᱮᱱᱫᱟ᱾ ᱱᱟᱦᱟᱜ ᱱᱚᱣᱟ ᱫᱚᱠᱚ ᱢᱮᱱᱮᱫ ᱠᱟᱱᱟ ᱱᱩᱠᱩ ᱯᱨᱚᱥᱟᱥᱚᱱ ᱨᱮᱱ ᱦᱚᱲ ᱡᱟᱦᱟᱸᱭ ᱢᱮᱱᱟᱜ ᱠᱚᱣᱟ, ᱯᱩᱞᱤᱥ ᱯᱨᱚᱥᱟᱥᱚᱱ ᱨᱮᱱ ᱦᱚᱲ ᱡᱟᱦᱟᱸᱭ ᱢᱮᱱᱟᱜ ᱠᱚᱣᱟ, ᱡᱮᱭᱥᱮ ᱠᱤ ᱯᱟᱹᱦᱤᱞ ᱨᱮᱵᱚᱱ ᱧᱮᱞ ᱞᱮᱫᱟ ᱡᱮ ᱥᱯᱮᱱ ᱫᱤᱥᱚᱢ ᱨᱮᱱ ᱡᱟᱦᱟᱸ ᱜᱚᱜᱚ ᱦᱚᱲ ᱠᱚ ᱨᱮᱯ ᱞᱮᱫᱮᱭᱟ, ᱨᱮᱯ ᱠᱟᱛᱮ 10 ᱞᱟᱠᱷ ᱴᱟᱠᱟ ᱠᱚ ᱮᱢᱟᱣ ᱠᱟᱫᱮᱭᱟ, ᱮᱢᱟ ᱠᱟᱛᱮ ᱩᱱᱤ ᱠᱮᱥ ᱮ ᱨᱟᱯᱷᱟ ᱫᱟᱯᱷᱟ ᱠᱮᱫᱟ᱾ ᱱᱚᱝᱠᱟ ᱠᱚ ᱱᱩᱠᱩ ᱠᱚ ᱠᱳᱥᱤᱥᱮᱫ ᱠᱟᱱᱟ᱾ ᱠᱟᱨᱚᱱ ᱪᱮᱫᱟᱜ? ᱤᱧ ᱫᱚ ᱱᱚᱣᱟ ᱜᱤᱧ ᱢᱮᱱᱟ, ᱤᱧ ᱥᱮᱫ ᱠᱷᱚᱱ ᱚᱯᱤᱱᱤᱭᱚᱱ ᱫᱚ ᱱᱚᱣᱟ ᱜᱮ ᱢᱮᱱᱟ ᱡᱮ ᱵᱚᱞᱮ ᱩᱱᱤ ᱡᱟᱦᱟᱸᱭ ᱯᱩᱞᱤᱥ ᱚᱯᱷᱤᱥᱟᱨ ᱥᱮ ᱡᱟᱦᱟᱸᱭ ᱯᱨᱚᱥᱟᱥᱚᱱ ᱚᱸᱰᱮ ᱠᱚ ᱢᱮᱱᱮᱫ ᱠᱟᱱᱟ, ᱱᱩᱠᱩ ᱨᱮᱱ ᱠᱩᱲᱤ ᱜᱤᱫᱽᱨᱟᱹ ᱡᱟᱦᱟᱸᱭ ᱠᱟᱱᱟ ᱠᱚ, ᱱᱩᱠᱩ ᱨᱮᱱ ᱠᱩᱲᱤ ᱜᱤᱫᱽᱨᱟᱹ ᱦᱚᱸ ᱨᱮᱯ ᱠᱟᱛᱮ ᱡᱩᱫᱤ ᱱᱚᱝᱠᱟ ᱟᱵᱚ ᱵᱚᱱ ᱢᱮᱛᱟᱣ ᱠᱚᱣᱟ ᱡᱮ ᱵᱚᱞᱮ 10 ᱞᱟᱠᱷ ᱴᱟᱠᱟ ᱞᱮ ᱮᱢᱟ ᱯᱮᱭᱟ ᱟᱨ ᱱᱚᱣᱟ ᱜᱮ ᱠᱮᱥ ᱫᱚ ᱨᱟᱯᱷᱟ ᱫᱟᱯᱷᱟ ᱠᱟᱜ ᱯᱮ, ᱪᱮᱫ ᱢᱟᱱᱟᱣ ᱠᱮᱭᱟ ᱠᱚ? ᱢᱟᱱᱟᱣ ᱠᱮᱭᱟ ᱠᱚ? ᱪᱮᱫ ᱯᱮ ᱢᱮᱱᱫᱟ? ᱢᱟᱱᱟᱣ ᱠᱮᱭᱟ ᱠᱚ? ᱢᱤᱫᱴᱮᱡ ᱠᱩᱲᱤ ᱜᱤᱫᱽᱨᱟᱹᱣᱟᱜ ᱫᱟᱢ ᱢᱟᱛᱨᱚ 10 ᱞᱟᱠᱷ ᱴᱟᱠᱟ, 10 ᱞᱟᱠᱷ ᱴᱟᱠᱟ ᱛᱮ ᱱᱚᱣᱟ ᱟᱵᱚ ᱵᱚᱱ ᱦᱤᱲᱤᱧᱟ? ᱚᱠᱟ ᱞᱮᱠᱟᱛᱮ ᱦᱩᱭᱩᱜᱼᱟ ᱵᱚᱭᱦᱟ? ᱚᱠᱟ ᱞᱮᱠᱟᱛᱮ ᱦᱩᱭᱩᱜᱼᱟ? ᱤᱧ ᱢᱟ ᱦᱩᱫᱤᱥ ᱛᱮ ᱵᱟᱹᱧ ᱧᱟᱢ ᱫᱟᱲᱮᱭᱟᱜ ᱠᱟᱱᱟ ᱡᱮ ᱚᱠᱟ ᱞᱮᱠᱟᱛᱮ ᱦᱩᱭᱩᱜᱼᱟ᱾ ᱠᱟᱨᱚᱱ ᱪᱮᱫᱟᱜ? ᱩᱱᱠᱩ ᱥᱟᱞᱟ ᱯᱨᱚᱥᱟᱥᱚᱱ ᱨᱮᱱ ᱦᱚᱲ ᱡᱟᱦᱟᱸᱭ ᱠᱟᱱᱟ ᱠᱚ, ᱠᱟᱹᱴᱤᱡ ᱪᱩᱞᱩᱝ ᱦᱚᱸ ᱞᱟᱡᱟᱣ ᱵᱟᱠᱚ ᱟᱹᱭᱠᱟᱹᱣᱮᱫ ᱠᱟᱱᱟ, ᱱᱟᱥᱮᱭᱟᱜ ᱦᱚᱸ ᱥᱚᱨᱚᱢ ᱵᱟᱠᱚ ᱟᱹᱭᱠᱟᱹᱣᱮᱫ ᱠᱟᱱᱟ᱾ ᱠᱟᱨᱚᱱ 10 ᱞᱟᱠᱷ ᱴᱟᱠᱟ ᱛᱮ ᱱᱚᱣᱟ ᱠᱮᱥ ᱨᱟᱯᱷᱟ ᱫᱟᱯᱷᱟ ᱠᱚ ᱢᱮᱱ ᱮᱫᱟ᱾ ᱢᱟᱨᱰᱟᱨ ᱠᱮᱫᱮᱭᱟ ᱠᱚ, ᱨᱮᱯ ᱠᱟᱛᱮ ᱠᱚ ᱢᱟᱨᱰᱟᱨ ᱠᱮᱫᱮᱭᱟ᱾ ᱩᱱᱠᱩ ᱠᱚ ᱦᱩᱫᱤᱥ ᱫᱟᱲᱮᱭᱟᱜ ᱠᱟᱱ ᱜᱮᱭᱟ ᱛᱤᱱ ᱢᱟᱨᱟᱝ ᱠᱮᱥ ᱠᱟᱱᱟ᱾ ᱠᱟᱨᱚᱱ ᱪᱮᱫᱟᱜ ᱱᱩᱠᱩ ᱵᱟᱠᱚ ᱥᱟᱢᱵᱲᱟᱣ ᱫᱟᱲᱮᱭᱟᱜ ᱠᱟᱱᱟ? ᱵᱟᱯᱮ ᱥᱟᱢᱵᱲᱟᱣ ᱫᱟᱲᱮᱭᱟᱜ ᱠᱟᱱᱟ, ᱤᱱᱟᱹᱜᱮ ᱞᱟᱹᱭ ᱯᱮ ᱯᱚᱨᱤᱥᱠᱟᱨ ᱠᱟᱛᱷᱟ, ᱵᱟᱞᱮ ᱥᱟᱢᱵᱲᱟᱣ ᱫᱟᱲᱮᱭᱟᱜ ᱠᱟᱱᱟ ᱟᱨ ᱢᱩᱡᱨᱤᱢ ᱵᱟᱞᱮ ᱧᱟᱢ ᱫᱟᱲᱮᱭᱟᱠᱚ ᱠᱟᱱᱟ᱾ ᱛᱚ ᱦᱟᱱᱟ ᱱᱟᱣᱟ ᱵᱟᱦᱟᱱᱟ ᱨᱮᱱᱟᱜ ᱪᱮᱫ ᱠᱟᱱᱟ? ᱩᱱᱠᱩ 10 ᱞᱟᱠᱷ ᱴᱟᱠᱟ ᱮᱢ ᱠᱟᱛᱮ ᱢᱤᱫᱴᱮᱡ ᱠᱩᱲᱤ ᱜᱤᱫᱽᱨᱟᱹ ᱡᱟᱦᱟᱸᱭ ᱠᱟᱹᱴᱤᱡ ᱠᱷᱚᱱ ᱦᱟᱨᱟ ᱤᱫᱤᱭᱟ, ᱢᱤᱫᱴᱮᱡ ᱵᱟᱵᱟᱣᱟᱜ ᱛᱤᱱᱟᱹᱜ ᱜᱟᱱ ᱢᱟᱭᱟ ᱛᱟᱦᱮᱱᱟ, ᱢᱤᱫᱴᱮᱡ ᱜᱚᱜᱚᱣᱟᱜ ᱛᱤᱱᱟᱹᱜ ᱜᱟᱱ ᱫᱩᱞᱟᱹᱲ ᱛᱟᱦᱮᱱᱟ, ᱢᱤᱫᱴᱮᱡ ᱵᱚᱭᱦᱟᱣᱟᱜ, ᱢᱤᱫᱴᱮᱡ ᱢᱤᱥᱨᱟ ᱫᱩᱞᱟᱹᱲ ᱛᱤᱱᱟᱹᱜ ᱛᱟᱦᱮᱱᱟ, ᱛᱚ ᱚᱱᱟ ᱫᱚ ᱚᱠᱚᱭ ᱵᱩᱡᱷᱟᱹᱣ ᱠᱟᱜᱼᱟ? ᱡᱟᱦᱟᱸᱭ ᱨᱮᱱ ᱠᱟᱱᱟᱭ ᱩᱱᱤ ᱠᱩᱲᱤ ᱜᱤᱫᱽᱨᱟᱹ, ᱡᱟᱦᱟᱸᱭ ᱨᱮᱱ ᱠᱟᱱᱟᱭ ᱩᱱᱤ ᱛᱤᱨᱞᱟᱹ ᱦᱚᱯᱚᱱ ᱠᱩᱲᱤ ᱜᱤᱫᱽᱨᱟᱹ ᱯᱨᱤᱭᱟᱝᱠᱟ ᱦᱟᱸᱥᱫᱟ, ᱩᱱᱠᱩ ᱠᱚᱠᱚ ᱵᱟᱲᱟᱭ ᱫᱟᱲᱮᱭᱟᱜᱼᱟ ᱡᱮ ᱛᱤᱱᱟᱹᱜ ᱠᱤᱢᱟᱛ ᱠᱟᱱᱟ ᱚᱱᱟ ᱨᱮᱱᱟᱜ, ᱡᱮ ᱪᱮᱫ ᱞᱮᱠᱟ ᱫᱩᱠ ᱠᱚ ᱟᱹᱭᱠᱟᱹᱣᱮᱫ ᱠᱟᱱᱟ ᱟᱨ ᱪᱮᱫ ᱞᱮᱠᱟ ᱠᱚᱥᱴᱚ ᱠᱚ ᱟᱹᱭᱠᱟᱹᱣᱮᱫ ᱠᱟᱱᱟ᱾ ᱩᱱᱠᱩ ᱪᱮᱛᱟᱱ ᱨᱮ ᱡᱟᱦᱟᱸ ᱵᱤᱛᱟᱹᱜ ᱠᱟᱱᱟ, ᱩᱱᱠᱩ ᱟᱠᱚ ᱠᱚ ᱞᱟᱹᱭ ᱫᱟᱲᱮᱭᱟᱜᱼᱟ ᱡᱮ ᱪᱮᱫ ᱠᱟᱱᱟ ᱢᱮᱱᱛᱮ ᱫᱩᱠ, ᱴᱷᱤᱠ ᱜᱮᱭᱟ? ᱛᱚ ᱩᱱᱤ ᱵᱷᱳᱥᱲᱤ ᱵᱟᱞᱟ, ᱡᱟᱦᱟᱸᱭ ᱵᱷᱳᱥᱲᱤ ᱪᱳᱫ ᱮ ᱢᱮᱱᱫᱟ ᱱᱚᱝᱠᱟᱱ ᱠᱟᱛᱷᱟ ᱡᱮ ᱵᱚᱞᱮ 10 ᱞᱟᱠᱷ ᱴᱟᱠᱟ ᱮᱢ ᱠᱟᱛᱮ ᱱᱚᱣᱟ ᱠᱮᱥ ᱨᱟᱯᱷᱟ ᱫᱟᱯᱷᱟᱭ ᱢᱮᱱᱮᱫ ᱠᱟᱱᱟ, ᱱᱚᱣᱟ ᱫᱚ ᱢᱚᱴᱮ ᱜᱮ ᱤᱧ ᱫᱚ ᱢᱚᱧᱡᱩᱨ ᱫᱚ ᱵᱟᱹᱱᱩᱧᱟ᱾ ᱠᱟᱨᱚᱱ ᱪᱮᱫᱟᱜ? ᱱᱚᱝᱠᱟ ᱢᱟ ᱛᱟᱦᱞᱮ ᱯᱨᱚᱛᱤᱴᱤ ᱠᱩᱲᱤ ᱜᱤᱫᱽᱨᱟᱹ ᱱᱚᱝᱠᱟ ᱠᱚ ᱨᱮᱯᱚᱜ ᱛᱟᱵᱚᱱᱟ, ᱱᱚᱝᱠᱟ ᱠᱚ ᱱᱟᱦᱟᱪᱟᱨᱚᱜ ᱛᱟᱵᱚᱱᱟ, ᱟᱨ ᱵᱮᱵᱟᱹᱲᱤᱡ ᱠᱟᱹᱢᱤ ᱠᱚ ᱮᱴᱟᱜ ᱪᱷᱟᱹᱛᱤᱠ ᱡᱟᱹᱛ ᱠᱚ ᱪᱟᱞᱟᱣᱟ, ᱟᱨ ᱟᱵᱚ ᱫᱚ 10 ᱞᱟᱠᱷ ᱴᱟᱠᱟ ᱠᱚ ᱮᱢᱟ ᱵᱚᱱᱟ ᱟᱨ ᱠᱮᱥ ᱵᱚᱱ ᱪᱟᱵᱟᱭᱟ᱾ ᱦᱚᱭᱛᱚ ᱠᱮᱥ ᱦᱚᱸ ᱵᱟᱵᱚᱱ ᱠᱮᱥᱟ, ᱱᱚᱝᱠᱟ ᱦᱚᱸ ᱦᱩᱭ ᱫᱟᱲᱮᱭᱟᱜᱼᱟ᱾ 10 ᱞᱟᱠᱷ ᱴᱟᱠᱟ ᱵᱚᱱ ᱦᱟᱛᱟ ᱟᱨ ᱠᱮᱥ ᱦᱚᱸ ᱵᱟᱵᱚᱱ ᱪᱟᱞᱟᱣᱟ, ᱥᱮ ᱠᱮᱥ ᱦᱚᱸ ᱵᱟᱵᱚᱱ ᱫᱟᱨᱟᱡᱟ᱾ ᱠᱟᱛᱷᱟ ᱫᱚ ᱱᱚᱝᱠᱟ ᱠᱟᱱᱟ᱾ ᱛᱚ ᱤᱧ ᱥᱮᱫ ᱠᱷᱚᱱ ᱚᱯᱤᱱᱤᱭᱚᱱ ᱱᱚᱣᱟ ᱜᱤᱧ ᱢᱮᱱᱫᱟ, ᱩᱱᱠᱩ ᱡᱟᱦᱟᱸᱭ ᱯᱩᱞᱤᱥ ᱯᱨᱚᱥᱟᱥᱚᱱ, ᱡᱟᱦᱟᱸᱭ ᱯᱩᱞᱤᱥ ᱯᱨᱚᱵᱷᱟᱨᱤ ᱚᱸᱰᱮ ᱠᱚ ᱢᱮᱱᱮᱫ ᱠᱟᱱᱟ ᱡᱮ 10 ᱞᱟᱠᱷ ᱴᱟᱠᱟ ᱮᱢ ᱠᱟᱛᱮ ᱡᱮ ᱵᱚᱞᱮ ᱠᱮᱥ ᱵᱚᱱ ᱨᱟᱯᱷᱟ ᱫᱟᱯᱷᱟᱭᱟ, ᱛᱚ ᱩᱱᱠᱩ ᱞᱟᱹᱜᱤᱫ ᱠᱟᱱᱟ ᱱᱚᱣᱟ ᱠᱟᱛᱷᱟ ᱫᱚ᱾ हम संताल लोग जितना है, जितना आदिवासी है, हम लोगों का ओपिनियन यही है, जो आपका जो बेटी है या बेटा है, आप लोगों का बेटी बेटा का ऊपर में अगर ऐसे जुल्म होता है, ऐसा रेप होता है, ऐसे मर्डर होता है, क्या आप मंजूर कर लेता इसको? आप मंजूर कर लेता कि नहीं कर लेता? अगर मंजूर कर लेता तो अच्छा है, लेकिन हम लोग मंजूर नहीं करेंगे, क्योंकि 10 लाख रुपया, एक लड़की का इज्जत चला गया, एक लड़की का मर्डर हो गया, उसका कीमत कितना? 10 लाख रुपया। इसका हम लोग मंजूर नहीं है। आपको मंजूर हो सकता है, आपका जो बेटा बेटी ऐसे इज्जत चला जाएगा, ये मर्डर हो जाएगा, मर्डर होने के बाद में आप लोग 10 लाख रुपया से आप मंडवाली कर सकता है, लेकिन हम लोग मंडवाली नहीं कर सकता, ठीक है? हम लोग का ओपिनियन यही है। आप जल्द से जल्द जो मुजरिम है, जो रेपर है, जो मर्डरर है, उसको जल्दी से जल्द से पकड़ के लाइए हम लोगों का सामने, उसको सजा देने के लिए। हम लोग का पैसा का भूखा नहीं है, हम लोग पैसा का भूखा नहीं है। हम लोग जो इंसाफ मिलना चाहिए, हम लोग को जो इंसाफ है, इंसाफ मिलना चाहिए। एक लड़की का कीमत 10 लाख रुपया नहीं हो सकता, ठीक है? एक जीवन का, एक जिंदगी का, एक लड़की का कीमत 10 लाख रुपया नहीं हो सकता, वो पैसा से चुकाई नहीं जा सकता। ᱛᱚ ᱭᱟᱨ ᱜᱟᱛᱮ ᱠᱚ, ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱟᱵᱚ ᱥᱟᱱᱛᱟᱲ ᱥᱚᱢᱟᱡᱽ ᱨᱮᱱ ᱦᱚᱲ ᱛᱤᱱᱟᱹᱜ ᱠᱟᱹᱴᱤᱡ ᱱᱚᱡᱚᱨ ᱛᱮᱠᱚ ᱧᱮᱞᱮᱫ ᱵᱚᱱᱟ, ᱛᱤᱱᱟᱹᱜ ᱱᱤᱭᱟᱹ ᱠᱟᱹᱴᱤᱡ ᱱᱚᱡᱚᱨ ᱛᱮᱠᱚ ᱧᱮᱞᱮᱫ ᱵᱚᱱᱟ, ᱵᱩᱡᱷᱟᱹᱣ ᱫᱟᱲᱮᱭᱟᱜ ᱠᱟᱱᱟ ᱯᱮ᱾ ᱟᱨ ᱟᱵᱚ ᱱᱚᱝᱠᱟᱱ ᱥᱚᱢᱚᱭ ᱨᱮᱜᱮ ᱵᱟᱵᱚᱱ ᱡᱚᱴᱟᱣ ᱠᱟᱱᱟ, ᱟᱯᱮ ᱯᱮ ᱵᱩᱡᱷᱟᱹᱣ ᱠᱟᱱ ᱜᱮᱭᱟ ᱡᱮ ᱟᱵᱚᱣᱟᱜ ᱡᱤᱵᱚᱱ, ᱟᱵᱚᱣᱟᱜ ᱤᱡᱽᱡᱚᱛ ᱢᱟᱱ ᱤᱡᱽᱡᱚᱛ ᱡᱟᱦᱟᱸ ᱠᱟᱱᱟ, ᱟᱵᱚᱣᱟᱜ ᱡᱤᱣᱤ ᱠᱚ ᱡᱟᱦᱟᱸ ᱠᱟᱱᱟ, ᱚᱱᱟ ᱟᱵᱚᱣᱟᱜ ᱯᱚᱭᱥᱟ ᱥᱚᱸᱜᱮ ᱠᱚ ᱛᱩᱞᱟᱹ ᱡᱚᱠᱷᱟᱭᱮᱫ ᱠᱟᱱᱟ᱾ ᱱᱚᱣᱟ ᱨᱮᱱᱟᱜ ᱢᱚᱛᱞᱚᱵ ᱫᱚ ᱱᱚᱣᱟ ᱜᱮ ᱩᱰᱩᱠᱚᱜ ᱠᱟᱱᱟ, ᱚᱠᱚᱭᱟᱜ ᱯᱚᱭᱥᱟ ᱢᱮᱱᱟᱜᱼᱟ ᱱᱩᱠᱩ ᱜᱮ ᱱᱟᱦᱟᱜ ᱫᱤᱥᱚᱢ ᱨᱮᱠᱚ ᱪᱟᱞᱟᱣ ᱫᱟᱲᱮᱭᱟᱜᱼᱟ᱾ ᱠᱟᱨᱚᱱ ᱪᱮᱫᱟᱜ? ᱟᱵᱚᱣᱟᱜ ᱯᱚᱭᱥᱟ ᱢᱟ ᱵᱟᱹᱱᱩᱜᱼᱟ, ᱚᱱᱟᱛᱮ ᱫᱤᱥᱚᱢ ᱨᱮ ᱵᱟᱝᱵᱚᱱ ᱪᱟᱞᱟᱣ ᱫᱟᱲᱮᱭᱟᱜᱼᱟ᱾ ᱠᱟᱛᱷᱟ ᱫᱚ ᱚᱱᱠᱟ ᱧᱮᱞᱚᱜᱚᱜ ᱠᱟᱱᱟ᱾ ᱱᱩᱠᱩ ᱵᱷᱳᱥᱲᱤ ᱪᱳᱫ ᱯᱩᱞᱤᱥ ᱵᱟᱞᱟᱧ ᱢᱮᱛᱟ ᱠᱚ ᱠᱟᱱᱟ, ᱤᱧ ᱥᱮᱫ ᱠᱷᱚᱱ ᱠᱟᱛᱷᱟ ᱫᱚ ᱱᱚᱣᱟ ᱜᱮ ᱢᱮᱱᱫᱟ ᱱᱩᱠᱩ ᱵᱷᱳᱥᱲᱤ ᱵᱟᱞᱟ ᱯᱩᱞᱤᱥ ᱵᱟᱞᱟᱣᱟᱜ, ᱡᱮ ᱵᱷᱳᱥᱲᱤ ᱪᱳᱫ ᱟᱯᱮ ᱨᱮᱱ ᱦᱚᱯᱚᱱ ᱮᱨᱟ ᱱᱚᱝᱠᱟ ᱤᱡᱽᱡᱚᱛ ᱠᱚ ᱞᱩᱴᱟᱹᱣ ᱛᱟᱠᱚᱣᱟ, ᱟᱨ ᱞᱩᱴᱟᱹᱣ ᱠᱟᱛᱮ ᱟᱢ 10 ᱞᱟᱠᱷ ᱴᱟᱠᱟ ᱠᱚ ᱮᱢᱟᱢᱟ, ᱪᱟᱞᱟᱜ ᱪᱟᱞᱟᱜ ᱠᱤ? ᱤᱧᱟᱹᱜ ᱠᱟᱛᱷᱟ ᱫᱚ ᱱᱚᱣᱟ ᱠᱟᱱᱟ᱾ ᱛᱚ ᱤᱧ ᱫᱚ ᱱᱚᱣᱟ ᱜᱤᱧ ᱢᱮᱱᱟ ᱡᱮ ᱵᱚᱞᱮ ᱟᱵᱚ ᱫᱚ ᱦᱟᱨᱜᱤᱥ ᱱᱚᱣᱟ ᱫᱚ ᱵᱟᱝᱵᱚᱱ ᱢᱟᱱᱟᱣᱟ, ᱴᱷᱤᱠ ᱜᱮᱭᱟ? ᱵᱟᱝᱵᱚᱱ ᱢᱟᱱᱟᱣᱟ᱾ ᱫᱚᱨᱠᱟᱨ ᱦᱩᱭᱩᱜ ᱠᱟᱱᱟ ᱯᱩᱞᱤᱥ ᱯᱨᱚᱥᱟᱥᱚᱱ ᱵᱟᱠᱚ ᱟᱸᱡᱚᱢᱚᱜ ᱠᱟᱱᱟ, ᱟᱵᱚ ᱪᱮᱛᱟᱱ ᱞᱮᱵᱮᱞ ᱛᱮᱵᱚᱱ ᱛᱟᱲᱟᱢᱟ᱾ ᱠᱳᱨᱴ, ᱦᱟᱭ ᱠᱳᱨᱴ ᱢᱮᱱᱟᱜᱼᱟ, ᱥᱩᱯᱨᱤᱢ ᱠᱳᱨᱴ ᱢᱮᱱᱟᱜᱼᱟ, ᱟᱵᱚ ᱱᱚᱛᱮ ᱵᱚᱱ ᱪᱟᱞᱟᱜᱼᱟ᱾ ᱢᱮᱱᱠᱷᱟᱱ ᱜᱟᱛᱮ ᱠᱚ, ᱱᱚᱣᱟ ᱨᱮᱱᱟᱜ ᱤᱱᱥᱟᱯ ᱫᱚ ᱧᱟᱢ ᱡᱟᱹᱨᱩᱲ ᱠᱟᱱᱟ᱾ ᱠᱟᱨᱚᱱ ᱪᱮᱫᱟᱜ 10 ᱞᱟᱠᱷ ᱴᱟᱠᱟ ᱛᱮᱫᱚ ᱟᱵᱚ ᱫᱚ ᱵᱟᱵᱚᱱ ᱢᱚᱧᱡᱩᱨᱚᱜᱼᱟ ᱱᱚᱣᱟ ᱠᱮᱥ ᱫᱚ᱾ ᱠᱟᱨᱚᱱ ᱪᱮᱫᱟᱜ ᱵᱟᱲᱟᱭ ᱜᱮᱭᱟ ᱯᱮ, ᱜᱚᱴᱟ ᱫᱤᱥᱚᱢ ᱨᱮ ᱱᱚᱣᱟ ᱯᱨᱤᱭᱟᱝᱠᱟ ᱦᱟᱸᱥᱫᱟᱣᱟᱜ ᱡᱟᱦᱟᱸ ᱜᱷᱚᱴᱚᱱᱟ ᱠᱟᱱᱟ, ᱡᱟᱦᱟᱸ ᱠᱮᱥ ᱠᱟᱱᱟ, ᱱᱚᱣᱟ ᱠᱮᱥ ᱱᱤᱭᱮᱛᱮ ᱛᱳᱞᱯᱟᱲ ᱪᱟᱵᱟᱣ ᱠᱟᱱᱟ᱾ ᱤᱧ 10 ᱞᱟᱠᱷ ᱴᱟᱠᱟ ᱛᱮᱵᱚᱱ ᱪᱟᱵᱟᱭᱟ? ᱵᱟᱝ ᱵᱚᱱ ᱪᱟᱵᱟᱭᱟ᱾ ᱟᱵᱚ ᱵᱚᱱ ᱵᱟᱲᱟᱭ ᱜᱮᱭᱟ ᱛᱤᱱᱟᱹᱜ ᱡᱟᱭᱜᱟ ᱠᱷᱚᱱ ᱜᱚᱲᱚ ᱜᱚᱯᱚᱲᱚ ᱥᱚᱦᱚᱡᱳᱜᱤᱛᱟ ᱵᱚᱱ ᱧᱟᱢ ᱮᱫᱟ, ᱛᱤᱱᱟᱹᱜ ᱥᱟᱯᱳᱨᱴ ᱵᱚᱱ ᱧᱟᱢᱮᱫ ᱠᱟᱱᱟ ᱱᱚᱣᱟ ᱱᱮᱭᱟᱭ ᱧᱟᱢ ᱠᱷᱟᱹᱛᱤᱨ ᱛᱮ᱾ ᱛᱮᱦᱮᱧ ᱟᱵᱚ ᱜᱮ ᱡᱩᱫᱤ ᱵᱚᱱ ᱯᱟᱹᱛᱭᱟᱹᱜᱼᱟ, ᱛᱟᱦᱚᱞᱮ ᱫᱚ ᱪᱤᱠᱟᱛᱮ ᱪᱟᱞᱟᱜᱼᱟ? ᱪᱤᱠᱟᱛᱮ ᱦᱩᱭᱩᱜᱼᱟ? ᱟᱵᱚᱨᱮᱱ ᱵᱤᱴᱤ ᱜᱤᱫᱽᱨᱟᱹ ᱡᱟᱦᱟᱸᱭ ᱢᱮᱱᱟᱜ ᱠᱚᱣᱟ, ᱪᱤᱠᱟᱛᱮ ᱡᱟᱦᱟᱸ ᱛᱤᱥ ᱥᱩᱠ ᱥᱟᱱᱛᱤ ᱨᱮᱠᱚ ᱛᱟᱦᱮᱱᱟ? ᱞᱟᱹᱭ ᱟᱠᱚ 15 ᱟᱜᱚᱥᱴ ᱛᱤᱭᱟᱹᱜ ᱮᱱᱟ, 15 ᱟᱜᱚᱥᱴ ᱛᱤᱭᱟᱹᱜ ᱮᱱᱟ᱾ ᱛᱚ 15 ᱟᱜᱚᱥᱴ ᱛᱤᱭᱟᱹᱜ ᱠᱟᱛᱮ ᱪᱮᱫ ᱵᱟᱞ ᱰᱷᱚᱠᱟ ᱦᱩᱭᱱᱟ, ᱪᱮᱫ ᱪᱷᱤᱲᱟᱹᱣ ᱮᱱᱟ? ᱤᱧᱟᱹᱜ ᱠᱟᱛᱷᱟ ᱫᱚ ᱱᱚᱣᱟ ᱠᱟᱱᱟ, 15 ᱟᱜᱚᱥᱴ ᱠᱷᱟᱹᱞᱤ ᱧᱩᱛᱩᱢ ᱛᱮ ᱠᱟᱱᱟ 15 ᱟᱜᱚᱥᱴ᱾ ᱛᱚ 15 ᱟᱜᱚᱥᱴ ᱞᱟᱦᱟ ᱨᱮᱜᱮ ᱱᱟᱦᱟᱜ 14 ᱛᱟᱹᱨᱤᱠᱷ ᱨᱮ ᱱᱩᱭ ᱯᱨᱤᱭᱟᱝᱠᱟ ᱦᱟᱸᱥᱫᱟ ᱡᱟᱦᱟᱸᱭ ᱢᱮᱱᱟᱭᱟ, ᱱᱟᱦᱟᱜ ᱩᱱᱤᱭᱟᱜ ᱨᱮᱯ ᱦᱩᱭ ᱠᱟᱱᱟ᱾ 15 ᱟᱜᱚᱥᱴ ᱞᱟᱦᱟ ᱦᱤᱞᱳᱜ, ᱢᱚᱛᱞᱚᱵ 14 ᱛᱟᱹᱨᱤᱠᱷ ᱧᱤᱫᱟᱹ 8 ᱵᱟᱡᱮ ᱥᱮᱫ ᱨᱮᱱᱟᱜ ᱜᱷᱚᱴᱚᱱᱟ ᱠᱟᱱᱟ ᱱᱚᱣᱟ ᱫᱚ, ᱵᱩᱡᱷᱟᱹᱣ ᱫᱟᱲᱮᱭᱟᱜ ᱠᱟᱱᱟ ᱯᱮ? ᱛᱟᱦᱚᱞᱮ ᱚᱠᱟ ᱞᱮᱠᱟᱛᱮ ᱟᱵᱚ ᱵᱚᱱ ᱵᱩᱡᱷᱟᱹᱣᱟ ᱡᱮ ᱟᱵᱚ ᱵᱟᱠᱷᱨᱟ ᱛᱮ ᱫᱮᱥ ᱥᱟᱫᱷᱤᱱ ᱠᱟᱱᱟ? ᱱᱚᱣᱟ ᱡᱟᱦᱟᱸ ᱫᱮᱥ ᱥᱟᱫᱷᱤᱱ ᱠᱟᱱᱟ, ᱱᱚᱣᱟ ᱫᱚ ᱡᱟᱦᱟᱸᱭ ᱢᱩᱡᱽᱨᱤᱢ ᱠᱟᱱᱟ ᱠᱚ, ᱡᱟᱦᱟᱸᱭ ᱩᱱᱠᱩ, ᱡᱟᱦᱟᱸᱭ ᱟᱨᱳᱯᱤ ᱠᱟᱱᱟ ᱠᱚ, ᱱᱩᱠᱩ ᱵᱟᱠᱷᱨᱟ ᱛᱮ ᱥᱟᱫᱷᱤᱱ ᱠᱟᱱᱟ᱾ ᱱᱚᱣᱟ ᱫᱚ ᱤᱧ ᱫᱚ ᱫᱮᱥ ᱥᱟᱫᱷᱤᱱ ᱫᱚ ᱵᱟᱝ ᱤᱧ ᱢᱮᱛᱟᱜ ᱠᱟᱱᱟ, ᱟᱨ 15 ᱟᱜᱚᱥᱴ ᱦᱚᱸ ᱤᱧ ᱫᱚ ᱵᱟᱹᱧ ᱢᱟᱱᱟᱣ ᱦᱟᱛᱟᱲᱟ᱾ ᱡᱟᱵ ᱛᱟᱠ ᱡᱟᱦᱟᱸ ᱠᱩᱲᱤ ᱜᱤᱫᱽᱨᱟᱹ ᱢᱮᱱᱟᱜ ᱠᱚᱣᱟ ᱟᱵᱚ ᱥᱚᱢᱟᱡᱽ ᱨᱮᱱ, ᱡᱟᱦᱟᱸ ᱟᱵᱚ ᱫᱤᱥᱚᱢ ᱨᱮᱱ ᱥᱟᱱᱛᱟᱞ ᱠᱩᱲᱤ ᱜᱤᱫᱽᱨᱟᱹ, ᱥᱮ ᱵᱟᱝ ᱟᱨᱦᱚᱸ ᱡᱚᱛᱚ ᱠᱩᱲᱤ ᱜᱤᱫᱽᱨᱟᱹ ᱠᱟᱛᱷᱟᱧ ᱨᱚᱲᱮᱫ ᱠᱟᱱᱟ ᱱᱟᱦᱟᱜ, ᱡᱮᱭᱥᱮ ᱠᱤ ᱧᱮᱞᱟ ᱯᱟᱹᱦᱤᱞ ᱨᱮ ᱟᱸᱡᱚᱢ ᱞᱮᱫ ᱜᱮᱭᱟ ᱵᱚᱱ ᱠᱳᱞᱠᱟᱛᱟ ᱨᱮ ᱡᱟᱦᱟᱸ ᱢᱤᱫᱴᱮᱡ ᱠᱩᱲᱤ ᱜᱤᱫᱽᱨᱟᱹ ᱦᱚᱥᱯᱤᱴᱟᱞ ᱨᱮᱱ ᱰᱟᱠᱛᱟᱨ ᱠᱟᱱᱟᱭ, ᱩᱱᱤ ᱦᱚᱸ ᱨᱮᱯ ᱠᱟᱛᱮ ᱱᱟᱦᱟᱪᱟᱨ ᱠᱟᱛᱮ ᱠᱚ ᱵᱮᱵᱟᱹᱲᱤᱡ ᱠᱟᱹᱢᱤ ᱠᱟᱛᱮ ᱠᱚ ᱜᱚᱡ ᱜᱤᱰᱤ ᱠᱟᱫᱮᱭᱟ᱾ ᱛᱚ ᱚᱠᱟ ᱫᱤᱥᱚᱢ ᱨᱮ ᱟᱵᱚ ᱵᱚᱱ ᱛᱟᱦᱮᱱ ᱠᱟᱱᱟ? ᱛᱮᱦᱮᱧ ᱟᱵᱚ 15 ᱟᱜᱚᱥᱴ ᱢᱟᱱᱟᱣ ᱦᱩᱭᱩᱜ ᱠᱟᱱᱟ, 15 ᱟᱜᱚᱥᱴ ᱵᱚᱱ ᱢᱟᱱᱟᱣᱮᱫ ᱠᱟᱱᱟ, ᱪᱮᱫ ᱠᱷᱟᱹᱛᱤᱨ ᱛᱮ? ᱟᱵᱚ ᱟᱡᱟᱫ ᱠᱟᱱᱟ ᱫᱤᱥᱚᱢ, ᱚᱱᱟ ᱠᱷᱟᱹᱛᱤᱨ ᱛᱮᱜᱮ ᱛᱚ᱾ ᱛᱮᱦᱮᱧ ᱟᱵᱚᱣᱟᱜ ᱟᱡᱟᱫ ᱫᱤᱥᱚᱢ ᱨᱮᱜᱮ ᱱᱚᱝᱠᱟ ᱠᱩᱲᱤ ᱜᱤᱫᱽᱨᱟᱹ ᱠᱚ ᱱᱟᱦᱟᱪᱟᱨ ᱦᱚᱪᱚᱜ ᱠᱟᱱᱟ ᱟᱨ ᱟᱡᱟᱫ ᱨᱮ ᱵᱟᱹᱱᱩᱜ ᱠᱚᱣᱟ᱾ ᱛᱚ ᱚᱱᱟ ᱦᱤᱥᱟᱹᱵ ᱛᱮ ᱧᱮᱞᱚᱜᱚᱜ ᱠᱟᱱᱟ, ᱤᱧ ᱫᱚ 15 ᱟᱜᱚᱥᱴ ᱫᱚ ᱤᱧ ᱫᱚ ᱵᱟᱝ ᱜᱤᱧ ᱢᱟᱱᱟᱣᱮᱫ ᱠᱟᱱᱟ᱾ ᱠᱟᱨᱚᱱ ᱪᱮᱫᱟᱜ? ᱟᱵᱚᱨᱮᱱ ᱠᱩᱲᱤ ᱜᱤᱫᱽᱨᱟᱹ ᱡᱟᱵ ᱛᱟᱠ ᱟᱵᱚ ᱥᱩᱠ ᱥᱟᱱᱛᱤ ᱨᱮ ᱵᱟᱠᱚ ᱛᱟᱦᱮᱱᱟ ᱟᱨ ᱥᱩᱨᱚᱠᱠᱷᱤᱛ ᱨᱮ ᱵᱟᱠᱚ ᱛᱟᱦᱮᱱᱟ, ᱛᱚᱵ ᱛᱚᱠ ᱤᱧ ᱫᱚ 15 ᱟᱜᱚᱥᱴ ᱫᱚ ᱵᱟᱝ ᱜᱤᱧ ᱢᱟᱱᱟᱣᱟ᱾ ᱴᱷᱤᱠ ᱜᱮᱭᱟ? ᱛᱚ ᱪᱚᱞᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱪᱮᱫ ᱠᱚ ᱟᱯᱮᱭᱟᱜ ᱚᱯᱤᱱᱤᱭᱚᱱ ᱛᱟᱦᱮᱱᱟ, ᱤᱧ ᱫᱚ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱤᱧ ᱨᱤᱯᱞᱟᱭ ᱮᱢ ᱨᱮᱱᱟᱜ ᱪᱮᱥᱴᱟᱭ ᱛᱟᱵᱚᱱᱟ, ᱴᱷᱤᱠ ᱜᱮᱭᱟ? ᱛᱚ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱠᱟᱱ ᱛᱟᱵᱚᱱᱟ᱾ ᱟᱨᱚ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱱᱤᱭᱟᱹ ᱢᱮᱱ ᱠᱟᱛᱮ ᱜᱮ ᱡᱚᱦᱟᱨ᱾